ᱟᱞᱵᱟᱢ ᱜᱮ ᱱᱟᱦᱟᱜ ᱛᱤᱥᱤᱧ ᱨᱤᱞᱤᱡᱟ ᱛᱟᱵᱚᱱ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱯᱩᱨᱟᱹ ᱠᱚᱱᱯᱷᱟᱨᱢ ᱰᱮᱴ ᱱᱟᱦᱟᱜ ᱤᱧ ᱞᱟᱹᱭ ᱟᱯᱮᱭᱟ᱾ ᱟᱫᱚ ᱵᱩᱥᱩᱵ ᱠᱚᱨᱮᱢ ᱩᱠᱩ ᱞᱮᱫᱼᱟ ᱪᱮ ᱪᱮᱫ ᱢᱟᱛᱠᱚᱢ? ᱚ, ᱫᱟᱜ ᱠᱷᱟᱹᱛᱤᱨ ᱛᱮ ᱚᱱᱟ ᱵᱩᱥᱩᱵ ᱨᱮ᱾ ᱡᱟᱣ ᱡᱟᱣ ᱫᱤᱱ ᱜᱮᱞᱟᱝ ᱡᱚᱴᱟᱣᱮᱱᱟ, ᱛᱮᱦᱮᱧ ᱫᱚ ᱟᱞᱚᱢ ᱡᱚᱴᱟᱜᱼᱟ᱾ ᱴᱷᱤᱠ ᱟ ᱛᱚᱠᱷᱟᱱ᱾ ᱦᱮᱸ? ᱥᱟᱱᱟᱢ ᱠᱚᱜᱮ ᱡᱚᱦᱟᱨ ᱜᱮ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 29 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ, ᱟᱨ ᱴᱟᱭᱤᱢ ᱥᱟᱰᱮᱱᱟ ᱯᱩᱨᱟᱹᱯᱩᱨᱤ 1 ᱵᱟᱡᱮ ᱛᱟᱵᱚᱱ᱾ ᱟᱨ ᱪᱮᱫ ᱤᱧ ᱢᱮᱱᱟ, ᱥᱮᱛᱟᱜ ᱵᱮᱲᱟ ᱠᱷᱚᱱᱟᱜ ᱟᱹᱰᱤ ᱡᱟᱸᱜᱟ ᱡᱷᱟᱴᱠᱟ ᱠᱚᱨᱮᱧ ᱛᱟᱦᱮᱸ ᱞᱮᱱᱟ, ᱢᱮᱱᱫᱚ ᱱᱟᱦᱟᱜ ᱵᱷᱩᱡᱽᱱᱤ ᱯᱟᱨᱟᱵᱚᱜ ᱠᱟᱱᱟᱞᱮ ᱛᱮᱦᱮᱧ᱾ ᱟᱨ ᱟᱯᱮ ᱥᱮᱫ ᱠᱚᱜᱮ ᱱᱟᱦᱟᱜ ᱛᱤᱥ ᱯᱮ ᱵᱷᱩᱡᱽᱱᱤ ᱯᱟᱨᱟᱵᱚᱜ ᱠᱟᱱᱟ, ᱤᱧ ᱦᱚᱸ ᱱᱟᱦᱟᱜ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱧᱚᱜ ᱦᱚᱪᱚᱧᱟ ᱛᱟᱵᱚᱱ᱾ ᱟᱫᱚ ᱵᱷᱩᱡᱽᱱᱤ ᱯᱟᱨᱟᱵᱽ ᱦᱤᱥᱟᱹᱵ ᱛᱮ ᱥᱮᱛᱟᱜ ᱠᱷᱚᱱᱟᱜ ᱟᱹᱰᱤ ᱡᱟᱸᱜᱟ ᱡᱷᱟᱴᱠᱟ ᱵᱷᱤᱲ ᱵᱷᱟᱲ ᱠᱚᱨᱮᱧ ᱛᱟᱦᱮᱸ ᱞᱮᱱ ᱤᱫᱤ ᱛᱮ ᱱᱟᱦᱟᱜ ᱛᱮᱦᱮᱧᱟᱜ ᱵᱷᱞᱚᱜᱽᱥ ᱫᱚ ᱱᱟᱦᱟᱜ ᱱᱚᱰᱮ ᱠᱷᱚᱱᱟᱜ ᱜᱤᱧ ᱮᱛᱚᱦᱚᱵ ᱩᱛᱟᱹᱨᱮᱜᱼᱟ ᱛᱟᱵᱚᱱ᱾ ᱟᱨ ᱥᱮᱛᱟᱜ ᱠᱷᱚᱱᱟᱜ ᱫᱟᱠᱟ ᱦᱚᱸ ᱵᱟᱹᱧ ᱡᱚᱢ ᱟᱠᱟᱫ, ᱯᱩᱨᱟᱹ ᱠᱷᱟᱭ ᱠᱷᱟᱭ ᱨᱮᱸᱜᱮᱡ ᱤᱧ ᱠᱟᱱᱟ᱾ ᱟᱫᱚ ᱟᱭᱳ ᱜᱮ ᱱᱟᱦᱟᱜ ᱤᱧ ᱞᱩ ᱧᱚᱜ ᱦᱚᱪᱚᱭᱟ ᱱᱤᱛᱚᱜ ᱫᱟᱠᱟ, ᱟᱨ ᱢᱮᱱᱫᱚ ᱱᱟᱦᱟᱜ ᱵᱟᱹᱥᱭᱟᱹᱢ ᱫᱟᱠᱟ ᱢᱟᱡᱟᱱᱤᱧ ᱡᱚᱢᱟ ᱛᱟᱵᱚᱱ᱾ ᱟᱨ ᱛᱮᱦᱮᱧᱟᱜ ᱢᱳᱥᱚᱢ ᱯᱟᱜᱚ ᱠᱚᱫᱚ ᱪᱮᱫ ᱤᱧ ᱢᱮᱱᱟ, ᱫᱟᱜ ᱫᱟᱜ ᱫᱷᱟᱨᱟ ᱵᱩᱡᱷᱟᱹᱜ ᱠᱟᱱᱟ ᱛᱟᱵᱚᱱ᱾ ᱟᱨ ᱠᱤᱪᱷᱩ ᱫᱤᱱ ᱦᱩᱭᱩᱜ ᱠᱟᱱᱟ, ᱯᱟᱠᱟᱯᱟᱠᱤ 5-10 ᱫᱤᱱ ᱜᱟᱱ ᱦᱩᱭᱩᱜ ᱠᱟᱱᱟ, ᱪᱮ ᱡᱟᱹᱥᱛᱤ ᱜᱚᱫᱚᱜᱼᱟ, ᱢᱟᱱᱮ ᱫᱤᱱ ᱫᱷᱟᱨᱟ ᱫᱟᱜ ᱮ ᱧᱩᱨ ᱧᱚᱜᱮᱜᱼᱟ ᱟᱹᱭᱩᱵ ᱵᱮᱲᱟ, ᱢᱟᱱᱮ ᱠᱚᱱᱴᱤᱱᱤᱭᱩ ᱩᱛᱟᱹᱨ ᱫᱚ ᱵᱟᱝᱟ, ᱪᱷᱟᱴᱵᱤᱴ ᱪᱷᱟᱴᱵᱤᱴ ᱚᱱᱠᱟ, ᱢᱟᱱᱮ ᱫᱤᱱ ᱫᱷᱟᱨᱟ ᱜᱮ᱾ ᱟᱨ ᱛᱮᱦᱮᱧ ᱚᱱᱟ ᱢᱳᱥᱚᱢ ᱯᱟᱜᱚ ᱚᱱᱠᱟ ᱵᱮᱱᱟᱣ ᱠᱟᱜᱼᱟ ᱪᱮ ᱫᱟᱜ ᱧᱩᱨ ᱞᱮᱠᱟ ᱵᱩᱡᱷᱟᱹᱜ ᱠᱟᱱᱟ᱾ ᱟᱫᱚ ᱫᱟᱜ ᱮ ᱧᱩᱨᱮᱜᱼᱟ ᱪᱮ ᱵᱟᱝ, ᱚᱱᱟ ᱢᱟ ᱪᱟᱸᱫᱚ ᱵᱚᱸᱜᱟ ᱜᱮ ᱵᱟᱲᱟᱭᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱦᱚᱸ ᱡᱚᱲᱟᱣ ᱛᱟᱦᱮᱱ ᱯᱮ ᱱᱟᱦᱟᱜ᱾ ᱛᱮᱦᱮᱧᱟᱜ ᱵᱷᱤᱰᱤᱭᱳ ᱦᱚᱸ ᱟᱹᱰᱤ ᱤᱱᱴᱟᱨᱮᱥᱴᱤᱝ ᱦᱩᱭᱩᱜᱼᱟ ᱛᱟᱵᱚᱱ᱾ ᱟᱨ ᱠᱤᱪᱷᱩ ᱫᱤᱱ ᱢᱟᱲᱟᱝ ᱨᱮ ᱡᱟᱦᱟᱸ ᱵᱞᱚᱜ ᱵᱷᱤᱰᱤᱭᱳ ᱢᱟᱫᱽᱫᱷᱚᱢ ᱛᱮᱧ ᱵᱟᱲᱟᱭ ᱧᱚᱜ ᱦᱚᱪᱚ ᱞᱮᱫ ᱯᱮ ᱟᱞᱵᱟᱢ ᱥᱩᱴᱤᱝ ᱡᱟᱦᱟᱸ ᱵᱟᱹᱨᱯᱟᱫᱟᱧ ᱥᱮᱱ ᱞᱮᱱᱟ, ᱟᱫᱚ ᱚᱱᱟ ᱥᱩᱴᱤᱝ ᱢᱟ ᱱᱟᱦᱟᱜ ᱠᱚᱢᱯᱞᱤᱴ ᱩᱛᱟᱹᱨ ᱟᱠᱟᱱᱟ ᱛᱟᱵᱚᱱ᱾ ᱟᱫᱚ ᱚᱱᱟ ᱟᱞᱵᱟᱢ ᱥᱩᱴᱤᱝ, ᱨᱚᱲᱤᱧ ᱵᱮᱵᱷᱩᱞᱩᱜ ᱠᱟᱱᱟ, ᱢᱟᱱᱮ ᱥᱩᱴᱤᱝ ᱢᱟ ᱱᱟᱦᱟᱜ ᱠᱚᱢᱯᱞᱤᱴ ᱟᱠᱟᱱᱟ᱾ ᱟᱫᱚ ᱚᱱᱟ ᱟᱞᱵᱟᱢ ᱜᱮ ᱱᱟᱦᱟᱜ ᱛᱤᱥᱤᱧ ᱨᱤᱞᱤᱡᱟ ᱛᱟᱵᱚᱱ, ᱚᱱᱟ ᱜᱮ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱯᱩᱨᱟᱹ ᱠᱚᱱᱯᱷᱟᱨᱢ ᱰᱮᱴ ᱱᱟᱦᱟᱜ ᱤᱧ ᱞᱟᱹᱭ ᱟᱯᱮᱭᱟ᱾ ᱟᱫᱚ ᱵᱷᱤᱰᱤᱭᱳ ᱨᱮ ᱱᱟᱦᱟᱜ ᱡᱚᱲᱟᱣ ᱛᱟᱦᱮᱱ ᱯᱮ᱾ ᱟᱨ ᱤᱧ ᱟᱭᱳ ᱢᱟ ᱵᱟᱲᱜᱮ ᱥᱮᱫ ᱨᱮ ᱢᱮᱱᱟᱭᱟ ᱯᱟᱞᱮᱫ, ᱢᱟᱛᱠᱚᱢ ᱦᱟᱞᱟᱝ ᱮ ᱥᱮᱱ ᱞᱮᱱᱟ᱾ ᱟᱫᱚ ᱦᱚᱦᱚ ᱟᱹᱜᱩᱭᱟᱹᱧ, ᱵᱟᱲᱜᱮ ᱯᱟᱲ ᱥᱮᱫ ᱨᱮᱜᱮ ᱛᱟᱦᱮᱸ ᱠᱚᱜᱼᱟ, ᱚᱲᱟᱜ ᱠᱚᱨᱮ ᱫᱤᱱ ᱵᱮᱲᱟ ᱟᱹᱰᱤ ᱠᱚᱢ ᱜᱮ ᱛᱟᱦᱮᱸ ᱠᱚᱜᱼᱟ᱾ ᱟᱨ ᱯᱟᱲ ᱥᱮᱫ ᱨᱮᱦᱚᱸ ᱵᱟᱢ ᱛᱟᱦᱮᱱ ᱛᱮᱦᱚᱸ ᱢᱮᱨᱚᱢ ᱠᱚ ᱪᱤᱞᱤ ᱠᱚ ᱱᱮᱛᱟᱨ ᱢᱟ ᱟᱲᱟᱜ ᱜᱤᱰᱤ ᱫᱤᱱ ᱪᱮ, ᱟᱲᱟᱜᱮᱫ ᱠᱚᱣᱟ ᱠᱚ, ᱮᱱᱠᱷᱟᱱ ᱢᱮᱨᱚᱢ ᱠᱚ ᱵᱟᱠᱷᱟᱱ ᱚᱱᱟ ᱡᱟᱦᱟᱸ ᱯᱟᱲ ᱠᱚᱞᱮ ᱪᱟᱥ ᱟᱠᱟᱫ, ᱚᱱᱟ ᱠᱚ ᱡᱚᱢ ᱛᱮᱠᱚ ᱩᱡᱟᱹᱲ ᱠᱟᱜᱼᱟ᱾ ᱢᱮᱱᱟᱭᱟ ᱵᱟᱲᱜᱮ ᱥᱮᱫ ᱨᱮᱜᱮ᱾ ᱮᱭᱳ! ᱪᱮᱫ ᱮᱢ ᱪᱮᱠᱟᱭᱮᱜᱼᱟ? ᱦᱤᱡᱩᱜ ᱢᱮ, ᱫᱟᱠᱟ ᱨᱮᱸᱜᱮᱡ ᱤᱧ ᱠᱟᱱᱟ, ᱞᱩ ᱧᱚᱜ ᱟᱹᱧ ᱢᱮ ᱠᱟᱹᱴᱤᱡ᱾ ᱦᱮᱸ, ᱱᱤᱛᱚᱝ ᱫᱟᱠᱟ ᱞᱩᱣᱟᱹᱧ ᱢᱮ᱾ ᱩᱱᱟᱹᱜ ᱠᱟᱹᱢᱤ ᱠᱚᱨᱮ ᱠᱚᱫᱚ ᱟᱞᱚᱢ ᱛᱟᱦᱮᱱᱟ ᱥᱮ, ᱟᱹᱰᱤ ᱠᱟᱹᱢᱤ ᱠᱚᱨᱮ ᱜᱮᱢ ᱛᱟᱦᱮᱱ ᱠᱟᱱᱟ᱾ ᱪᱮᱫ? ᱪᱮᱫ ᱠᱟᱱᱟ? ᱟᱨ ᱛᱮᱦᱮᱧᱟᱜ ᱢᱟᱛᱠᱚᱢ ᱫᱚ ᱛᱤᱱᱟᱹᱜ ᱧᱩᱨ ᱟᱠᱟᱱᱟ? ᱱᱮᱜᱼᱮ ᱱᱤᱱᱟᱹᱜ ᱟᱢ ᱛᱟᱥᱮ ᱟᱠᱟᱫ᱾ ᱛᱤᱱᱟᱹᱜ, ᱵᱟᱨ ᱯᱷᱟᱹᱛᱭᱟᱹᱜ ᱦᱩᱭᱩᱜᱼᱟ? ᱚ ᱦᱚᱸ᱾ ᱚ ᱦᱚᱸ᱾ ᱟᱫᱚ ᱪᱮᱠᱟ ᱱᱚᱣᱟ ᱫᱚ ᱤᱭᱟᱹ ᱠᱟᱜ ᱟᱢ? ᱦᱟᱹᱨ ᱠᱟᱜ ᱟᱢ ᱪᱮ ᱪᱮᱫ? ᱦᱳᱭ, ᱚᱱᱟ ᱦᱚᱭ ᱫᱟᱜ ᱠᱟᱹᱴᱤᱡ ᱦᱟᱹᱨ ᱞᱮᱜᱼᱟ, ᱟᱫᱚᱧ ᱚᱲᱟᱜ ᱤᱧ ᱤᱫᱤ ᱠᱟᱜᱼᱟ᱾ ᱜᱟᱱᱚᱜ ᱜᱮᱫᱚ ᱱᱤᱛᱚᱜ ᱫᱚ ᱚᱲᱟᱜ ᱤᱫᱤ ᱫᱚ᱾ ᱦᱳᱭ, ᱟᱫᱚ ᱱᱤᱛᱚᱜ ᱫᱚ ᱛᱟᱥᱮ ᱠᱟᱜ ᱢᱮ᱾ ᱟᱨ ᱫᱷᱤᱱᱟᱹᱝ ᱵᱮᱲᱟ ᱫᱚ ᱦᱟᱹᱨ ᱠᱟᱛᱮᱫ ᱤᱫᱤ ᱫᱚᱨᱠᱟᱨᱚᱜ ᱠᱟᱱᱟ᱾ ᱟᱨ ᱪᱟᱸᱫᱚ ᱵᱚᱸᱜᱟ ᱦᱚᱸ ᱪᱮᱫ ᱮᱢ ᱢᱮᱛᱟᱭᱟ, ᱢᱳᱥᱚᱢ ᱯᱷᱟᱹᱜᱩ ᱠᱚ ᱴᱟᱴᱠᱟᱭ ᱵᱮᱱᱟᱣ ᱜᱚᱫ ᱠᱟᱜ ᱠᱟᱱᱟ, ᱴᱟᱴᱠᱟ ᱜᱮ ᱫᱟᱜ ᱧᱩᱨ ᱜᱚᱫ ᱠᱟᱜ ᱠᱟᱱᱟ᱾ ᱟᱨ ᱱᱚᱣᱟ ᱡᱩᱫᱤ ᱵᱟᱢ ᱦᱟᱹᱨ ᱤᱫᱤᱭᱟᱠᱟᱫ ᱟᱨᱦᱚᱸ ᱫᱟᱜ ᱛᱮ ᱞᱚᱦᱚᱫ ᱟᱠᱟᱱ ᱠᱷᱟᱱ ᱱᱚᱣᱟ ᱦᱚᱸ ᱵᱮᱠᱟᱨᱚᱜᱼᱟ᱾ ᱟᱨ ᱱᱚᱣᱟ ᱦᱚᱸ ᱢᱟᱛᱠᱚᱢ ᱜᱮ᱾ ᱵᱟᱵᱟ, ᱟᱹᱰᱤ ᱥᱚᱠᱛᱚ ᱧᱩᱨᱩᱜ ᱠᱟᱱᱟ ᱪᱮ ᱛᱟᱵᱚᱱ ᱢᱟᱛᱠᱚᱢ ᱫᱚ ᱱᱮᱥ ᱫᱚ᱾ ᱟᱫᱚ ᱤᱭᱟᱹ ᱫᱚ ᱩᱱᱫᱤᱱ ᱫᱚ ᱵᱟᱵᱚ ᱯᱟᱛᱟ ᱞᱮᱱ ᱫᱚ ᱱᱚᱰᱮ ᱜᱮᱞᱮ ᱛᱚᱯᱟ ᱟᱠᱟᱫ ᱵᱩᱥᱩᱵ ᱨᱮ᱾ ᱟᱫᱚ ᱞᱮ ᱤᱫᱤᱭᱟ ᱱᱤᱛᱚᱜ᱾ ᱟᱨ ᱱᱚᱜᱼᱚ ᱱᱚᱝᱠᱟ ᱢᱟᱛᱠᱚᱢ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱧᱩᱨ ᱢᱟ ᱱᱟᱦᱟᱜ ᱪᱟᱹᱞᱩ ᱟᱠᱟᱱ ᱜᱮᱭᱟ᱾ ᱟᱨ ᱛᱤᱱᱟᱹᱜ ᱫᱤᱱ ᱜᱟᱱ ᱧᱩᱨᱩᱜᱼᱟ ᱭᱳ ᱢᱟᱛᱠᱚᱢ? ᱟᱨ ᱢᱤᱫ ᱦᱟᱴ ᱜᱟᱱ᱾ ᱟᱨ ᱢᱤᱫ ᱦᱟᱴ ᱜᱟᱱ ᱜᱮ᱾ ᱟᱫᱚ ᱢᱤᱫᱴᱮᱡ ᱫᱟᱨᱮ ᱮᱦᱚᱵᱚᱜᱼᱟ, ᱢᱤᱫᱴᱮᱡ ᱪᱟᱵᱟᱜᱼᱟ, ᱚᱱᱠᱟ ᱛᱮ ᱟᱹᱰᱤ ᱵᱤᱞᱚᱢᱚᱜ ᱠᱟᱱᱟ ᱥᱮ, ᱢᱤᱫ ᱫᱷᱟᱣ ᱛᱮ ᱵᱟᱝ᱾ ᱚ ᱦᱚᱸ᱾ ᱟᱫᱚ ᱴᱷᱤᱠ ᱜᱮᱭᱟ ᱭᱳ, ᱫᱟᱠᱟ ᱞᱩ ᱩᱛᱟᱹᱨᱟᱹᱧ ᱢᱮ, ᱤᱧ ᱟᱹᱰᱤ ᱠᱚᱰᱨᱟ ᱨᱮᱸᱜᱮᱡ ᱤᱧ ᱠᱟᱱᱟ᱾ ᱥᱮᱛᱟᱜ ᱠᱷᱚᱱᱟᱜ ᱪᱮᱫ ᱦᱚᱸ ᱵᱟᱹᱧ ᱡᱚᱢ ᱟᱠᱟᱫᱼᱟ᱾ ᱦᱳᱭ, ᱞᱩ ᱩᱛᱟᱹᱨᱟᱹᱧ ᱢᱮ᱾ ᱤᱧ ᱛᱮᱦᱚᱧ ᱞᱩ ᱫᱟᱲᱮᱭᱟᱜ ᱜᱮᱫᱚ ᱛᱟᱵᱚᱱ, ᱟᱨ ᱪᱮᱫ ᱤᱧ ᱢᱮᱱᱟ, ᱟᱭᱳᱣᱟᱜ ᱛᱤ ᱛᱮ ᱞᱩ ᱢᱟ ᱥᱤᱵᱤᱞ ᱜᱮ ᱵᱩᱡᱷᱟᱹᱜᱼᱟ᱾ ᱟᱫᱚ ᱚᱱᱟ ᱛᱮᱜᱮ ᱱᱟᱜ᱾ ᱦᱳᱭ᱾ ᱚᱱᱟ ᱵᱩᱥᱩᱵ ᱠᱚᱨᱮᱢ ᱩᱠᱩ ᱞᱟᱜᱼᱟ ᱪᱮ ᱪᱮᱫ? ᱵᱩᱥᱩᱵ ᱠᱚᱨᱮᱢ ᱩᱠᱩ ᱞᱟᱜᱼᱟ ᱪᱮ ᱪᱮᱫ ᱢᱟᱛᱠᱚᱢ? ᱚ, ᱫᱟᱜ ᱠᱷᱟᱹᱛᱤᱨ ᱛᱮ ᱚᱱᱟ ᱵᱩᱥᱩᱵ ᱨᱮᱢ ᱤᱭᱟᱹ ᱟᱠᱟᱜᱼᱟᱢ, ᱩᱢᱩᱞ ᱟᱠᱟᱜᱼᱟᱢ᱾ ᱦᱳᱭ, ᱟᱨ ᱢᱟᱲᱟᱝ ᱢᱟ ᱛᱟᱵᱚᱱ ᱚᱱᱟ ᱵᱷᱤᱰᱤᱭᱳ ᱢᱟᱫᱽᱫᱷᱚᱢ ᱛᱮᱢᱟᱧ ᱵᱟᱲᱟᱭ ᱦᱚᱪᱚ ᱟᱠᱟᱫ ᱯᱮᱜᱮᱭᱟ, ᱢᱟᱱᱮ ᱯᱟᱛᱟ ᱟᱹᱨᱤ ᱵᱚᱸᱜᱟ ᱵᱷᱳᱨ ᱢᱟ ᱟᱞᱮ ᱢᱟᱛᱠᱚᱢ ᱥᱟᱵ ᱠᱟᱛᱮᱫ ᱢᱟ, ᱢᱟᱱᱮ ᱯᱟᱛᱟ ᱟᱹᱨᱤ ᱵᱚᱸᱜᱟ ᱵᱷᱳᱨ ᱫᱚ ᱢᱟᱛᱠᱚᱢ ᱫᱚ ᱚᱲᱟᱜ ᱫᱚ ᱵᱟᱢ ᱠᱷᱟᱹᱲ ᱫᱟᱲᱮᱭᱟᱜᱼᱟ᱾ ᱟᱨ ᱢᱟᱛᱠᱚᱢ ᱥᱟᱵ ᱠᱟᱛᱮᱫ ᱦᱚᱸ ᱡᱩᱫᱤ ᱯᱟᱛᱟ ᱵᱟᱢ ᱵᱚᱸᱜᱟ ᱠᱟᱜᱼᱟ, ᱮᱱᱠᱷᱟᱱ ᱫᱚ ᱚᱲᱟᱜ ᱵᱚᱞᱚ ᱫᱚ ᱱᱟᱦᱟᱜ ᱵᱟᱝ ᱩᱢ ᱠᱟᱛᱮᱫ ᱫᱚ ᱵᱚᱞᱚ ᱵᱟᱭ ᱜᱟᱱᱚᱜᱼᱟ᱾ ᱟᱫᱚ ᱱᱤᱛᱚᱜ ᱫᱚ ᱦᱟᱸᱜ ᱯᱟᱛᱟ ᱠᱚᱫᱚ ᱞᱮ ᱵᱚᱸᱜᱟ ᱠᱮᱜᱼᱟ, ᱯᱟᱛᱟ ᱫᱚ ᱥᱳᱢᱵᱟᱨ ᱦᱤᱞᱳᱜ ᱵᱚ ᱵᱚᱸᱜᱟ ᱠᱮᱜᱼᱟ ᱪᱮ? ᱪᱟᱞᱟᱣᱮᱱ ᱥᱳᱢᱵᱟᱨ ᱞᱮ ᱵᱚᱸᱜᱟ ᱠᱮᱜᱼᱟ ᱯᱟᱛᱟ ᱫᱚ᱾ ᱟᱨ ᱟᱭᱳ ᱦᱚᱸ ᱛᱟᱵᱚᱱ ᱫᱟᱠᱟᱭ ᱞᱩ ᱜᱚᱫ ᱟᱫᱤᱧᱟ᱾ ᱟᱨ ᱱᱤᱛᱚᱜ ᱤᱧ ᱡᱚᱢᱮᱜᱼᱟ, ᱢᱟᱱᱮ ᱫᱚ ᱱᱟᱦᱟᱜ ᱱᱚᱣᱟ ᱫᱚ ᱢᱟᱡᱟᱱ ᱫᱟᱠᱟ ᱜᱮ ᱛᱟᱵᱚᱱ, ᱵᱟᱹᱥᱭᱟᱹᱢ ᱫᱟᱠᱟ ᱵᱟᱹᱧ ᱡᱚᱢ ᱞᱟᱜᱼᱟ᱾ ᱟᱫᱚ ᱛᱮᱦᱮᱧᱟᱜ ᱟᱭᱴᱮᱢ ᱫᱚ ᱦᱩᱭᱩᱜ ᱠᱟᱱᱟ ᱱᱚᱣᱟ ᱫᱚ ᱞᱚᱞᱚ ᱢᱟᱹᱰᱤ ᱫᱟᱠᱟ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱯᱮᱸᱭᱟᱡᱽ ᱟᱲᱟᱜ, ᱟᱨ ᱱᱚᱣᱟ ᱫᱚ ᱛᱤᱠᱤ ᱥᱤᱢ ᱵᱤᱞᱤ, ᱱᱚᱣᱟ ᱫᱚ ᱯᱮᱸᱭᱟᱡᱽ ᱟᱨ ᱢᱟᱹᱨᱤᱪ, ᱟᱨ ᱱᱚᱣᱟ ᱫᱚ ᱟᱹᱞᱩ ᱵᱷᱟᱡᱟ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱟᱭᱴᱮᱢ ᱫᱟᱠᱟ, ᱢᱮᱱᱫᱚ ᱱᱟᱦᱟᱜ ᱢᱟᱡᱟᱱ ᱫᱟᱠᱟ ᱟᱭᱴᱮᱢ ᱱᱟᱦᱟᱜ, ᱵᱟᱹᱥᱭᱟᱹᱢ ᱫᱟᱠᱟ ᱫᱚ ᱵᱟᱹᱧ ᱢᱮᱱᱟ ᱛᱟᱵᱚᱱ, ᱱᱚᱣᱟ ᱫᱚ ᱢᱟᱡᱟᱱ ᱫᱟᱠᱟ ᱟᱭᱴᱮᱢ ᱱᱟᱦᱟᱜ᱾ ᱱᱚᱜᱼᱚ ᱱᱚᱝᱠᱟ ᱛᱮᱦᱮᱧᱟᱜ ᱫᱤᱱᱟᱜ ᱥᱤᱵᱤᱞ ᱜᱮ ᱞᱮᱲᱮᱢ ᱞᱮᱲᱮᱢ᱾ A few moments later. ᱟᱨ ᱱᱤᱛᱚᱜ ᱫᱚ ᱱᱟᱦᱟᱜ ᱴᱟᱭᱤᱢ ᱥᱟᱰᱮ ᱜᱚᱫ ᱮᱱᱟ ᱛᱟᱵᱚᱱ 3ᱴᱟ 34᱾ ᱟᱨ ᱱᱚᱜᱼᱚ ᱱᱚᱝᱠᱟ ᱱᱟᱦᱟᱜ ᱥᱟᱡᱟᱣ ᱥᱟᱯᱲᱟᱣ ᱨᱮᱰᱤ ᱠᱟᱛᱮ ᱱᱟᱦᱟᱜ ᱚᱰᱚᱠᱚᱜ ᱪᱮᱛᱟᱱ ᱨᱮ ᱢᱤᱱᱟᱹᱧᱟ, ᱢᱮᱱᱫᱚ ᱱᱟᱦᱟᱜ ᱨᱟᱭᱨᱚᱝᱯᱩᱨ ᱜᱟᱲ ᱵᱟᱡᱟᱨ᱾ ᱟᱫᱚ ᱪᱮᱫ ᱞᱟᱹᱠᱛᱤ ᱱᱟᱦᱟᱜ ᱤᱧ ᱥᱮᱱᱚᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ, ᱵᱟᱲᱟᱭ ᱦᱚᱪᱚ ᱯᱮᱭᱟᱹᱧ ᱛᱟᱵᱚᱱ᱾ ᱟᱫᱚ ᱥᱮᱱᱚᱜ ᱢᱟᱲᱟᱝ ᱨᱤᱧ ᱢᱮᱱᱮᱫᱼᱟ, ᱟᱭᱳ ᱠᱟᱹᱴᱤᱡ ᱤᱧ ᱞᱟᱹᱭ ᱧᱚᱜ ᱟᱭᱟ, ᱵᱟᱠᱷᱟᱱ ᱟᱭᱳ ᱦᱚᱸ ᱟᱹᱰᱤ ᱥᱚᱠᱛᱚᱭ ᱪᱤᱱᱛᱟᱹᱜᱼᱟ ᱛᱟᱵᱚᱱ, ᱵᱟᱠᱷᱟᱱᱮ ᱢᱮᱱᱟ, "ᱵᱟᱹᱵᱩ ᱫᱚ ᱚᱠᱟᱭᱮᱱᱟ, ᱵᱟᱭ ᱞᱟᱹᱭᱟᱫ ᱫᱤᱧᱟ᱾" ᱭᱳ, ᱱᱤᱛᱚᱜ ᱫᱚ ᱪᱮᱫ ᱢᱟᱛᱠᱚᱢᱮᱢ ᱦᱟᱹᱨᱮᱜᱼᱟ? ᱟᱫᱚ ᱪᱮᱫ? ᱪᱤᱞᱤ? ᱰᱟᱹᱝᱨᱤ ᱩᱱᱠᱩ ᱠᱚ ᱦᱤᱡᱩᱜᱼᱟ, ᱡᱚᱢᱟᱠᱚ, ᱟᱫᱚ ᱦᱟᱹᱨ ᱠᱟᱜᱼᱟ᱾ ᱟᱫᱚ ᱟᱹᱰᱤ ᱟᱬᱜᱟᱛ ᱨᱮᱢ ᱦᱟᱹᱨᱮᱜᱼᱟ ᱪᱮ? ᱥᱤᱛᱩᱝ ᱢᱟ ᱱᱚᱜᱼᱚᱭ ᱵᱟᱡᱟᱣ ᱟᱠᱟᱱ ᱜᱮᱫᱚ᱾ ᱦᱳᱭ, ᱟᱫᱚ ᱤᱱᱟᱹᱜᱮ ᱱᱚᱣᱟ ᱫᱚ ᱵᱟᱹᱧ ᱦᱟᱹᱨᱮᱜᱼᱟ᱾ ᱚᱱᱟ ᱫᱚ ᱨᱚᱦᱚᱲ ᱟᱠᱟᱱᱟ᱾ ᱚ ᱦᱚᱸ, ᱱᱚᱣᱟ ᱫᱚ ᱵᱟᱢ ᱦᱟᱹᱨᱮᱜᱼᱟ, ᱱᱚᱣᱟ ᱜᱮ᱾ ᱟᱨ ᱰᱟᱹᱝᱨᱤ ᱦᱚᱸ ᱠᱚ ᱡᱚᱢᱮᱫ, ᱟᱲᱟᱜ ᱜᱤᱰᱤ ᱟᱠᱟᱫ ᱠᱚᱫᱚ ᱠᱚ ᱟᱲᱟᱜ ᱜᱤᱰᱤ ᱫᱤᱱ ᱫᱚ, ᱱᱮᱛᱟᱨ ᱫᱚᱠᱚ ᱱᱤᱡᱮ ᱛᱮᱜᱮ ᱦᱩᱸᱥᱤᱭᱟᱨ ᱛᱟᱦᱮᱸ ᱫᱚᱨᱠᱟᱨᱚᱜ ᱠᱟᱱᱟ᱾ ᱟᱫᱚᱧ ᱢᱮᱱᱮᱫᱼᱟ, ᱥᱮᱱᱚᱜ ᱟᱹᱧ ᱨᱟᱭᱨᱚᱝᱯᱩᱨ ᱜᱟᱲ ᱵᱟᱡᱟᱨ ᱥᱮᱫ, ᱟᱫᱚ ᱟᱢ ᱦᱚᱸ ᱵᱟᱹᱧ ᱞᱟᱹᱭᱟᱢ ᱠᱷᱟᱱ ᱟᱢ ᱦᱚᱸ ᱟᱹᱰᱤ ᱥᱚᱠᱛᱚᱢ ᱪᱤᱱᱛᱟᱹᱜᱼᱟ᱾ ᱟᱫᱚᱧ ᱢᱮᱱᱮᱫᱼᱟ, ᱟᱭᱳ ᱠᱟᱹᱴᱤᱡ ᱤᱧ ᱞᱟᱹᱭ ᱧᱚᱜ ᱟᱭᱟ᱾ ᱦᱳᱭ ᱵᱟ, ᱵᱮᱥ ᱜᱮ ᱞᱟᱹᱭᱟᱫ ᱫᱤᱧᱟᱹᱢ᱾ ᱦᱳᱭ᱾ ᱟᱹᱰᱤ ᱨᱟᱹᱥᱠᱟᱹᱧ ᱟᱨ ᱛᱮᱦᱮᱧ ᱜᱮ ᱱᱟᱦᱟᱜ ᱨᱩᱣᱟᱹᱲ ᱦᱮᱡ ᱦᱩᱭᱩᱜᱼᱟ᱾ ᱦᱳᱭ ᱛᱚᱵᱮ᱾ ᱦᱳᱭ, ᱴᱷᱤᱠ ᱜᱮᱭᱟ ᱛᱚᱵᱮ᱾ ᱟᱨ ᱡᱤᱞ ᱠᱚ ᱱᱟᱦᱟᱜ ᱤᱥᱤᱱ ᱦᱟᱛᱟᱲ ᱠᱟᱜ ᱯᱮ, ᱛᱮᱦᱮᱧ ᱢᱟ ᱵᱷᱩᱡᱽᱱᱤᱜ ᱠᱟᱱᱟ᱾ ᱦᱳᱭ ᱵᱟ, ᱤᱥᱤᱱ᱾ ᱡᱤᱞ ᱪᱮ ᱪᱮᱫ? ᱛᱮᱦᱮᱧ ᱫᱚ ᱪᱮᱫ ᱠᱚ ᱵᱷᱩᱡᱽᱱᱤ ᱡᱚᱠᱷᱟᱡ ᱪᱮᱫ ᱠᱚ ᱡᱚᱢᱟ? ᱡᱤᱞ ᱵᱟᱠᱷᱟᱡ ᱦᱟᱹᱠᱩ ᱜᱮ ᱱᱟᱦᱟᱜ ᱡᱟᱦᱟᱱᱟᱜ ᱜᱮᱵᱚ ᱤᱥᱤᱱ ᱧᱚᱜᱟ᱾ ᱦᱳᱭ ᱛᱚ᱾ ᱦᱳᱭ᱾ ᱟᱪᱪᱷᱟ, ᱴᱷᱤᱠ ᱜᱮᱭᱟ᱾ ᱟᱨ ᱵᱟᱵᱟ ᱢᱟ ᱛᱟᱵᱚᱱ ᱵᱟᱭ ᱦᱮᱡ ᱟᱠᱟᱱ ᱜᱮᱭᱟ᱾ ᱦᱳᱭ᱾ ᱦᱟᱸᱰᱮ ᱤᱭᱟᱹ ᱡᱤᱞ ᱠᱚᱠᱚ ᱦᱟᱹᱴᱤᱧ ᱠᱮᱜᱼᱟ ᱪᱮ? ᱦᱳᱭ, ᱵᱷᱩᱡᱽᱱᱤ ᱡᱤᱞ ᱠᱚ ᱦᱟᱹᱴᱤᱧ ᱠᱮᱫ, ᱱᱤᱛᱚᱜ ᱱᱟᱦᱟᱜ ᱫᱟᱠᱟ ᱩᱛᱩ ᱤᱥᱤᱱ ᱠᱟᱛᱮ ᱵᱚ ᱤᱭᱟᱹ ᱵᱚᱸᱜᱟ ᱠᱟᱜᱼᱟ᱾ ᱚᱱᱟ ᱢᱟ ᱟᱹᱭᱩᱵ ᱱᱟᱦᱟᱜ, ᱟᱹᱭᱩᱵ, ᱟᱹᱭᱩᱵ᱾ ᱦᱳᱭ, ᱟᱹᱭᱩᱵ᱾ ᱟᱫᱚ ᱦᱟᱹᱥᱩᱨ ᱠᱟᱛᱮ᱾ ᱦᱳᱭ ᱛᱚ᱾ ᱦᱳᱭ᱾ ᱟᱪᱪᱷᱟ, ᱴᱷᱤᱠ ᱜᱮᱭᱟ ᱛᱚᱵᱮ ᱢᱟ, ᱠᱟᱹᱢᱤ ᱨᱮᱜᱮ ᱟᱢᱮᱢ ᱛᱟᱦᱮᱱᱟ᱾ ᱦᱳᱭ᱾ ᱟᱨ ᱤᱧ ᱦᱚᱸ ᱛᱟᱵᱚᱱ ᱱᱚᱜᱼᱚ ᱱᱚᱝᱠᱟᱧ ᱩᱴᱷᱟᱹᱣ ᱩᱛᱟᱹᱨᱚᱜ ᱠᱟᱱᱟ ᱱᱤᱛᱚᱜ ᱫᱚ᱾ ᱟᱨ ᱱᱚᱜᱼᱚ ᱱᱚᱝᱠᱟ ᱛᱟᱵᱚᱱ ᱰᱟᱹᱝᱨᱤ ᱟᱲᱟᱜ ᱜᱤᱰᱤ ᱫᱤᱱ ᱥᱚᱠᱛᱚ ᱠᱚ ᱟᱲᱟᱜ ᱜᱤᱰᱤ ᱟᱠᱟᱫ ᱠᱚᱣᱟ᱾ ᱟᱨ ᱱᱚᱣᱟ ᱠᱚᱨᱮ ᱯᱟᱲ ᱠᱚᱨᱮ ᱵᱟᱢ ᱛᱟᱦᱮᱱ ᱠᱷᱟᱱ ᱛᱟᱵᱚᱱ ᱩᱡᱟᱹᱲ ᱜᱚᱫ ᱠᱟᱜᱼᱟ ᱠᱚ ᱯᱟᱲ ᱠᱚ, ᱵᱟᱪᱮᱭᱚ᱾ ᱩᱡᱟᱹᱲ ᱩᱛᱟᱹᱨ ᱠᱚ ᱱᱩᱱᱟᱹᱜ ᱰᱷᱮᱨ ᱰᱟᱹᱝᱨᱤ ᱠᱚᱫᱚ ᱡᱚᱛᱚᱣᱟᱜ ᱵᱤᱱᱟᱹ ᱫᱩᱞ ᱠᱟᱜᱼᱟ᱾ ᱱᱩᱠᱩ ᱛᱟᱨᱟᱱ ᱰᱟᱹᱝᱨᱤ᱾ ᱟᱨ ᱛᱟᱵᱚᱱ ᱯᱩᱨᱟᱹᱯᱩᱨᱤ ᱨᱟᱭᱨᱚᱝᱯᱩᱨ ᱜᱟᱲ ᱵᱟᱡᱟᱨ ᱥᱮᱴᱮᱨ ᱠᱟᱛᱮ ᱢᱮᱱ ᱫᱚ ᱱᱟᱦᱟᱜ ᱱᱤᱛᱚᱜ ᱫᱚ ᱢᱤᱱᱟᱹᱧᱟ ᱢᱩᱨᱢᱩ ᱪᱷᱚᱠᱚ ᱨᱮ᱾ ᱟᱨ ᱵᱚᱠᱚᱧ ᱛᱮᱠᱚ ᱥᱟᱞᱟᱜ ᱦᱚᱸ ᱟᱹᱰᱤ ᱫᱤᱱ ᱯᱚᱨᱮ ᱧᱟᱯᱟᱢ ᱩᱛᱟᱹᱨ ᱦᱩᱭᱱᱟ᱾ ᱟᱨ ᱱᱮᱛᱮ ᱨᱮ ᱢᱮᱱᱟᱭᱟ ᱢᱟᱰᱩᱥ ᱵᱚᱠᱚᱧ, ᱢᱮᱱᱫᱚ ᱵᱟᱵᱚᱱ ᱜᱷᱟᱹᱴᱤ ᱪᱮᱴᱨᱟ᱾ ᱟᱨ ᱱᱮᱛᱮ ᱨᱮ ᱢᱮᱱᱟᱭᱟ ᱵᱤᱡᱚᱭ ᱵᱚᱠᱚᱧ, ᱢᱮᱱᱫᱚ ᱵᱤᱡᱚᱭ ᱦᱮᱢᱵᱨᱚᱢ᱾ ᱟᱨ ᱴᱮᱱᱤᱥ ᱴᱩᱯᱤ ᱦᱚᱨᱚᱜ ᱟᱠᱟᱜᱼᱟ᱾ ᱱᱚᱣᱟ ᱴᱮᱱᱤᱥ ᱴᱩᱯᱤ ᱢᱟ, ᱱᱚᱣᱟ ᱢᱟ ᱴᱮᱱᱤᱥ ᱡᱟᱦᱟᱸᱭ ᱯᱞᱮᱭᱟᱨ ᱠᱚ ᱮᱱᱮᱡᱼᱟ, ᱩᱱᱠᱩ ᱜᱮ ᱱᱚᱝᱠᱟᱱᱟᱜ ᱴᱩᱯᱤ ᱠᱚ ᱦᱚᱨᱚᱜᱟ ᱪᱮ ᱵᱚᱠᱚᱧ? ᱩᱱᱠᱩ ᱧᱮᱞ ᱛᱮᱜᱮ ᱟᱢ ᱫᱚᱢ ᱦᱚᱨᱚᱜ ᱟᱠᱟᱫ ᱪᱮ? ᱠᱨᱤᱠᱮᱴ ᱮᱱᱮᱡ ᱦᱩᱭᱩᱜ ᱠᱟᱱᱟ᱾ ᱦᱮᱸ? ᱠᱨᱤᱠᱮᱴ ᱮᱱᱮᱡ᱾ ᱱᱚᱣᱟ ᱢᱟ ᱠᱨᱤᱠᱮᱴ ᱮᱱᱮᱡ ᱴᱩᱯᱤ ᱞᱮᱠᱟ ᱵᱟᱹᱧ ᱧᱮᱞᱮᱫᱼᱟ, ᱱᱚᱣᱟ ᱢᱟ ᱴᱮᱱᱤᱥ ᱴᱩᱯᱤ ᱞᱮᱠᱟ ᱧᱮᱞᱮᱫᱼᱟ᱾ ᱦᱮᱸ, ᱟᱫᱚ ᱮᱱᱛᱮ ᱨᱮ ᱜᱩᱨᱩ᱾ ᱟᱫᱚ, ᱦᱮᱸ? ᱦᱮᱸ, ᱜᱩᱨᱩ᱾ ᱚᱠᱚᱭ ᱜᱩᱨᱩ? ᱱᱩᱭ᱾ ᱚᱠᱚᱭᱟᱜ ᱴᱩᱯᱤ ᱠᱟᱱᱟ ᱱᱚᱣᱟ, ᱟᱢᱟᱜ ᱪᱮ ᱱᱩᱭᱟᱜ? ᱱᱩᱭ᱾ ᱟᱪᱪᱷᱟ, ᱛᱚ ᱱᱚᱣᱟ ᱴᱩᱯᱤ ᱵᱚᱠᱚᱧ ᱥᱟᱹᱨᱤ ᱠᱟᱛᱷᱟᱧ ᱢᱮᱛᱟᱢ ᱠᱟᱱᱟ, ᱡᱟᱦᱟᱸ ᱧᱮᱞ ᱛᱮᱜᱮᱢ ᱦᱚᱨᱚᱜ ᱟᱠᱟᱫ, ᱮᱱᱠᱷᱟᱱ ᱱᱚᱣᱟ ᱴᱩᱯᱤ ᱦᱚᱨᱚᱜ ᱧᱮᱞᱛᱮ ᱛᱮᱦᱮᱧ ᱜᱮ ᱱᱟᱜ ᱯᱨᱚᱛᱷᱚᱢ ᱧᱮᱞᱮᱫ ᱢᱮᱭᱟ, ᱟᱹᱰᱤ ᱦᱤᱨᱳᱢ ᱧᱮᱞᱚᱜ ᱠᱟᱱᱟ᱾ ᱥᱟᱹᱨᱤ ᱠᱟᱛᱷᱟ, ᱵᱟᱹᱧ ᱧᱮᱞᱮᱫ ᱢᱮᱭᱟ᱾ ᱵᱟᱹᱦᱩ ᱠᱚ ᱤᱱᱟᱹ ᱫᱚ ᱞᱚᱜᱚᱱ ᱫᱷᱟᱨᱟ ᱠᱚ ᱠᱩᱥᱤᱭᱟᱭᱟ᱾ ᱟᱫᱚ ᱟᱨ ᱦᱟᱱᱛᱮ ᱫᱚ ᱱᱟᱜ ᱢᱮᱱᱟᱭ ᱛᱟᱵᱚᱱ ᱟᱞᱮ ᱤᱭᱟᱹ ᱵᱟᱹᱨᱯᱟᱫᱟ ᱠᱚᱲᱟ, ᱦᱤᱨᱳ ᱠᱚᱲᱟ᱾ ᱟᱫᱚ ᱴᱷᱤᱠ ᱜᱮᱭᱟ ᱛᱟᱵᱚᱱ, ᱟᱨ ᱡᱟᱦᱟᱸ ᱠᱟᱹᱢᱤ ᱨᱮᱱᱟᱜ ᱦᱮᱡ ᱦᱩᱭ ᱞᱮᱱᱟ, ᱚᱱᱟ ᱠᱟᱹᱢᱤ ᱫᱚ ᱵᱟᱝ ᱜᱟᱱ ᱞᱮᱱᱟ ᱛᱟᱵᱚᱱ᱾ ᱟᱨ ᱚᱱᱟ ᱠᱟᱹᱢᱤ ᱫᱚ ᱱᱟᱦᱟᱜ ᱢᱮᱱ ᱫᱚ ᱱᱟᱦᱟᱜ ᱡᱟᱦᱟᱸ ᱟᱞᱵᱚᱢ ᱱᱟᱦᱟᱜ ᱱᱮᱠᱥᱴ ᱟᱞᱵᱚᱢ ᱤᱧ ᱨᱤᱞᱤᱡᱟ ᱪᱮ, ᱟᱫᱚ ᱚᱱᱟ ᱥᱮᱨᱮᱧ ᱱᱟᱦᱟᱜ ᱚᱰᱤᱭᱳ ᱯᱞᱟᱴᱯᱷᱚᱨᱢ ᱤᱧ ᱠᱚᱨᱟᱣ ᱠᱟᱜᱼᱟ ᱢᱮᱱᱛᱮ ᱱᱟᱦᱟᱜ ᱱᱚᱣᱟ ᱥᱴᱩᱰᱤᱭᱳ, BCC ᱥᱴᱩᱰᱤᱭᱳᱧ ᱦᱮᱡ ᱞᱮᱱ ᱫᱚ᱾ ᱟᱫᱚ ᱡᱟᱦᱟᱸᱭ ᱱᱟᱦᱟᱜ ᱩᱱᱤ ᱠᱚᱲᱟ ᱱᱟᱦᱟᱜ, ᱩᱱᱤ ᱱᱟᱦᱟᱜ ᱤᱭᱟᱹ ᱱᱟᱦᱟᱜ ᱪᱮᱫ ᱤᱧ ᱢᱮᱱᱟ, ᱵᱷᱟᱜᱽᱵᱚᱛ ᱫᱟᱫᱟ ᱱᱟᱦᱟᱜ ᱩᱱᱤ ᱵᱟᱹᱪᱩᱜ ᱮᱭᱟ᱾ ᱟᱫᱚ ᱢᱤᱛᱟᱹᱧ ᱠᱟᱱᱟ, ᱦᱤᱡᱩᱜᱼᱟ ᱱᱟᱦᱟᱜ ᱤᱧ ᱱᱚᱣᱟ ᱴᱟᱴᱟ ᱥᱮᱫ ᱪᱮ ᱚᱠᱟ ᱥᱮᱫ ᱮ ᱥᱮᱱ ᱟᱠᱟᱱᱟ, 8ᱴᱟ ᱯᱟᱠᱷᱟ ᱯᱟᱠᱷᱤ ᱱᱟᱦᱟᱜ ᱥᱮᱴᱮᱨᱚᱜᱼᱟ᱾ ᱟᱫᱚ ᱦᱮᱡ ᱠᱟᱛᱮ ᱱᱟᱦᱟᱜ ᱞᱤᱧ ᱠᱚᱨᱟᱣ ᱠᱟᱜᱼᱟ᱾ ᱟᱫᱚ ᱱᱚᱰᱮ ᱠᱷᱚᱱᱟᱜ ᱫᱚ ᱱᱟᱦᱟᱜ ᱟᱨᱦᱚᱸ ᱱᱚᱣᱟ ᱵᱚᱠᱚᱧ ᱛᱟᱞᱮ ᱞᱮ ᱧᱟᱯᱟᱢ ᱟᱠᱟᱱᱟ᱾ ᱟᱫᱚ ᱱᱤᱛᱚᱜ ᱫᱚ ᱱᱟᱦᱟᱜ ᱞᱮ ᱥᱮᱱᱚᱜᱼᱟ, ᱱᱤᱛᱚᱜ ᱫᱚ ᱱᱟᱦᱟᱜ ᱞᱮ ᱥᱮᱱᱚᱜᱼᱟ ᱛᱟᱵᱚᱱ ᱜᱚᱨᱟᱫᱟ ᱦᱟᱜ᱾ ᱛᱮᱦᱮᱧ ᱫᱚ ᱱᱟᱦᱟᱜ ᱤᱛᱩᱫ ᱥᱤᱸᱫᱩᱨ ᱠᱟᱱᱟ᱾ ᱛᱚ ᱚᱸᱰᱮ ᱱᱟᱦᱟᱜ ᱥᱮᱱ ᱠᱟᱛᱮ ᱱᱮᱣᱛᱟ ᱟᱠᱟᱫ ᱞᱮᱭᱟ, ᱟᱫᱚ ᱵᱟᱞᱮ ᱥᱮᱱᱚᱜ ᱛᱮᱦᱚᱸ ᱟᱹᱲᱤᱥᱚᱜᱼᱟᱭ᱾ ᱮᱱᱠᱷᱟᱱ ᱟᱞᱮ ᱦᱚᱸ ᱥᱟᱡᱟᱣ ᱥᱟᱯᱲᱟᱣ ᱨᱮᱰᱤ ᱠᱟᱛᱮ ᱱᱟᱦᱟᱜ ᱞᱮ ᱚᱰᱚᱠ ᱟᱠᱟᱱᱟ᱾ ᱱᱤᱛᱚᱜ ᱨᱟᱭᱨᱚᱝᱯᱩᱨ ᱜᱟᱲ ᱵᱟᱡᱟᱨ ᱞᱮ ᱧᱟᱯᱟᱢ ᱟᱠᱟᱱᱟ᱾ ᱟᱨ ᱞᱩᱜᱽᱲᱤ ᱞᱟᱯᱚᱲ ᱠᱚᱫᱚ ᱦᱟᱸᱜ ᱚᱱᱟ ᱰᱟᱹᱝᱢᱟᱨᱟ ᱵᱚ ᱠᱤᱨᱤᱧᱟ, ᱦᱮᱸ ᱥᱮ? ᱦᱮᱸ? ᱴᱷᱤᱠ ᱜᱮᱭᱟ ᱛᱚᱵᱮ᱾ ᱟᱨ ᱵᱚᱠᱚᱧ ᱦᱚᱸ ᱱᱚᱜᱼᱚ ᱱᱚᱝᱠᱟ ᱟᱹᱰᱤ ᱦᱤᱨᱳ ᱠᱚᱲᱟ ᱯᱮ ᱧᱮᱞᱮ ᱠᱟᱱᱟ᱾ ᱦᱤᱨᱳ ᱫᱚ ᱵᱟᱝ ᱜᱮ᱾ ᱦᱮᱸ? ᱡᱟᱦᱟᱱᱟᱜ᱾ ᱪᱚᱞᱚ, ᱪᱚᱞᱚ᱾ ᱦᱳᱭ, ᱪᱚᱞᱚ ᱛᱚᱵᱮ᱾ ᱟᱨ ᱯᱟᱴᱤ, ᱯᱟᱴᱤ, ᱫᱮᱞᱟ, ᱫᱮᱞᱟ᱾ ᱟᱨ ᱯᱟᱴᱤ, ᱛᱮᱦᱮᱧ ᱫᱚ ᱤᱧ ᱥᱟᱞᱟᱜ ᱫᱚ ᱟᱞᱚᱢ ᱡᱚᱴᱟᱜᱼᱟ᱾ ᱤᱧ ᱥᱟᱞᱟᱜ ᱫᱚ ᱛᱮᱦᱮᱧ ᱫᱚ ᱟᱞᱚᱢ ᱡᱚᱴᱟᱜᱼᱟ᱾ ᱡᱟᱣ ᱡᱟᱣ ᱫᱤᱱ ᱜᱮᱞᱟᱝ ᱡᱚᱴᱟᱣᱮᱱᱟ, ᱛᱮᱦᱮᱧ ᱫᱚ ᱟᱞᱚᱢ ᱡᱚᱴᱟᱜᱼᱟ᱾ ᱴᱷᱤᱠ ᱜᱮᱭᱟ ᱛᱚᱠᱷᱟᱱ᱾ ᱦᱮᱸ? ᱦᱮᱸ᱾ ᱩᱱᱟᱹᱜ ᱦᱤᱨᱳ ᱠᱟᱛᱮᱢ ᱦᱤᱡᱩᱜᱼᱟ ᱯᱟᱴᱤ, ᱟᱨ ᱟᱢ ᱥᱟᱞᱟᱜ ᱤᱧᱤᱧ ᱡᱚᱴᱟᱣᱟ, ᱥᱚᱵᱷᱟ ᱦᱚᱸ ᱵᱟᱹᱧ ᱥᱚᱵᱷᱟᱜ ᱠᱟᱱᱟ᱾ ᱦᱮᱸ? ᱜᱮ ᱦᱤᱡᱩᱜ ᱠᱷᱟᱱ ᱪᱟᱪᱟ ᱟᱹᱧ᱾ ᱢᱟᱱᱮ ᱟᱢ ᱥᱟᱞᱟᱜ ᱤᱧ ᱡᱚᱴᱟᱣ ᱟᱠᱟᱱᱟ ᱛᱮᱦᱮᱧ, ᱢᱟᱱᱮ ᱟᱢ ᱥᱟᱞᱟᱜ ᱡᱚᱴᱟᱣ ᱠᱟᱛᱮ ᱱᱚᱝᱠᱟᱧ ᱫᱟᱬᱟ ᱵᱟᱲᱟᱭ ᱠᱷᱟᱱ ᱫᱚ ᱛᱮᱦᱮᱧ ᱫᱚ ᱡᱟᱦᱟᱸᱭ ᱠᱚ ᱧᱮᱞᱤᱧ ᱠᱷᱟᱱ ᱫᱚ ᱱᱩᱭ ᱫᱚ ᱜᱩᱛᱤ ᱠᱚᱲᱟ ᱟᱨ ᱦᱟᱹᱱᱤ ᱠᱷᱟᱱ ᱫᱚ ᱦᱤᱨᱳ ᱠᱚᱲᱟ, ᱚᱱᱠᱟ ᱠᱚ ᱫᱚᱥ ᱞᱟᱝᱟ᱾ ᱵᱟᱝ, ᱦᱮᱸ? ᱵᱟᱝ, ᱚᱱᱠᱟ ᱫᱚ ᱵᱟᱝ, ᱯᱩᱨᱟᱹ ᱱᱚᱨᱢᱟᱞ ᱣᱟᱞᱟ ᱠᱟᱱᱟ᱾ ᱟᱫᱚ ᱴᱷᱤᱠ ᱜᱮᱭᱟ, ᱫᱮᱞᱟ ᱵᱚᱱ ᱛᱚᱵᱮ ᱩᱛᱟᱹᱨ ᱩᱛᱟᱹᱨ ᱟᱵᱚᱱ᱾ ᱟᱨ ᱥᱮᱴᱮᱨ ᱩᱛᱟᱹᱨ ᱦᱩᱭᱱᱟ ᱛᱟᱵᱚᱱ ᱱᱤᱛᱚᱜ ᱫᱚ ᱰᱟᱹᱲᱢᱟᱹ ᱵᱟᱡᱟᱨ᱾ ᱟᱨ ᱠᱤᱪᱷᱩ ᱜᱷᱟᱹᱲᱤᱡ ᱠᱷᱚᱱᱟᱜ ᱞᱮ ᱥᱮᱱ ᱠᱚᱜ ᱠᱷᱟᱱ ᱫᱚ ᱛᱤᱨᱤᱝ ᱵᱟᱡᱟᱨ ᱞᱮ ᱥᱮᱴᱮᱨ ᱠᱚᱜᱼᱟ ᱦᱩᱱᱟᱹᱝ᱾ ᱟᱫᱚ ᱰᱟᱹᱲᱢᱟᱹ ᱵᱟᱡᱟᱨ ᱠᱷᱚᱱᱟᱜ ᱜᱮ ᱱᱟᱦᱟᱜ ᱚᱱᱟ ᱞᱮᱸᱜᱟ ᱥᱮᱫ ᱦᱟᱱᱛᱮ ᱪᱟᱸᱫᱚ ᱦᱟᱹᱥᱩᱨ ᱯᱟᱥᱴᱟ ᱱᱟᱜ ᱱᱤᱛᱚᱜ ᱥᱮᱱ ᱦᱩᱭᱩᱜᱼᱟ᱾ ᱟᱫᱚ ᱰᱟᱹᱲᱢᱟᱹ ᱵᱟᱡᱟᱨ ᱥᱮᱴᱮᱨ ᱟᱠᱟᱱ ᱛᱮ ᱚᱱᱮ ᱜᱚᱨᱟ ᱫᱟᱦᱟ ᱤᱛᱩᱫ ᱥᱤᱸᱫᱩᱨ ᱠᱟᱱᱟ, ᱢᱟᱱᱮ ᱢᱟ ᱡᱟᱦᱟᱸ ᱠᱤᱪᱷᱩ ᱢᱟ ᱤᱫᱤ ᱢᱟ ᱱᱤᱦᱟᱹᱛᱤ ᱫᱚᱨᱠᱟᱨ ᱜᱮ᱾ ᱟᱫᱚ ᱱᱮᱰᱮ ᱠᱷᱚᱱᱟᱜ ᱱᱟᱦᱟᱜ ᱱᱚᱣᱟ ᱫᱚᱠᱟᱱ ᱠᱷᱚᱱᱟᱜ ᱞᱮ ᱠᱤᱨᱤᱧ ᱠᱟᱛᱮ ᱞᱮ ᱤᱫᱤᱭᱟ ᱛᱟᱵᱚᱱ᱾ ᱱᱮᱰᱮ ᱟᱵᱚ ᱥᱟᱱᱛᱟᱲ ᱠᱚᱣᱟᱜ ᱠᱤᱪᱷᱤ ᱦᱚᱨᱚᱜ ᱵᱟᱸᱫᱮ ᱢᱮᱱᱟᱜᱼᱟ᱾ ᱟᱨ ᱯᱟᱴᱤ, ᱫᱮᱞᱟ ᱛᱚᱵᱮ ᱟᱹᱭᱩᱨ ᱞᱟᱝ ᱢᱮ᱾ ᱱᱩᱠᱩ ᱫᱚ ᱵᱟᱠᱚ, ᱱᱩᱠᱩ ᱵᱟᱠᱚ᱾ ᱦᱮᱸ? ᱟᱯᱮ ᱫᱚ? ᱟᱯᱮ ᱫᱚ? ᱟᱯᱮ ᱫᱚ? ᱟᱞᱮ ᱫᱚ ᱱᱚᱜᱼᱚᱭ ᱱᱚᱛᱮ᱾ ᱵᱟᱝ, ᱤᱭᱟᱹ ᱫᱚ? ᱟᱹᱞᱤᱧ ᱜᱮᱞᱤᱧ ᱠᱤᱨᱤᱧᱟ ᱪᱮ ᱟᱯᱮ ᱫᱚ ᱵᱟᱝᱟ? ᱪᱚᱞᱚ᱾ ᱟᱞᱮ ᱫᱚ ᱠᱷᱟᱹᱞᱤ ᱧᱮᱞ ᱵᱟᱠᱷᱨᱟ ᱞᱮ ᱦᱮᱡ ᱟᱠᱟᱱᱟ᱾ ᱦᱮᱸ? ᱪᱮᱫ ᱞᱮᱠᱟ ᱯᱮ ᱠᱤᱨᱤᱧᱟ ᱚᱱᱟ ᱠᱚᱞᱮ ᱧᱮᱞᱟ ᱵᱟᱝ? ᱜᱚᱨᱟ ᱫᱟ ᱠᱮ ᱪᱮᱫ ᱠᱤᱨᱤᱧ ᱠᱟᱛᱮ ᱠᱚ ᱤᱫᱤ ᱛᱚᱨᱟᱭᱟ? ᱟᱡᱟᱜ ᱤᱛᱩᱫ ᱥᱤᱸᱫᱩᱨ᱾ ᱤᱫᱤᱭᱟ ᱵᱚᱱ, ᱵᱮᱥ ᱫᱷᱟᱨᱟ ᱵᱚᱱ ᱤᱫᱤᱭᱟ᱾ ᱟᱪᱪᱷᱟ᱾ ᱡᱟᱦᱟᱱᱟᱜ ᱠᱚ ᱧᱮᱞ ᱧᱚᱜ ᱠᱟᱛᱮ᱾ ᱟᱨ ᱵᱚᱠᱚᱧ ᱢᱟ ᱢᱮᱱᱟᱜ ᱪᱟᱣᱞᱮ ᱢᱤᱫ ᱵᱚᱨᱟ᱾ ᱚᱱᱟ ᱦᱚᱸ ᱰᱷᱮᱨ ᱫᱤᱱ᱾ ᱚᱱᱟ ᱦᱚᱸ ᱵᱮᱥ ᱵᱮᱥ ᱜᱮᱭᱟ᱾ ᱪᱟᱣᱞᱮ ᱢᱤᱫ ᱵᱚᱨᱟ ᱟᱨ ᱯᱚᱴᱚᱞ, ᱥᱟᱸᱜᱟ᱾ ᱯᱚᱴᱚᱞ᱾ ᱟᱨ ᱨᱟᱦᱮᱲ ᱫᱟᱹᱞ ᱠᱚ᱾ ᱟᱫᱚ ᱛᱟᱵᱚᱱ ᱮᱭᱥᱮ ᱜᱮ ᱢᱚᱡᱟ ᱧᱚᱜ ᱜᱮᱭᱟᱞᱮ ᱱᱟᱥᱮᱱᱟᱜ᱾ ᱵᱟ, ᱱᱚᱝᱠᱟ ᱛᱮ, ᱱᱚᱝᱠᱟ ᱛᱮ᱾ ᱫᱮᱞᱟ, ᱫᱮᱞᱟ᱾ ᱵᱚᱭᱦᱟ, ᱫᱮᱠᱷᱟᱣ ᱧᱚᱜ ᱟᱞᱮ ᱢᱮ᱾ ᱪᱮᱫ ᱢᱟᱥᱮ? ᱟᱵᱚ ᱥᱟᱱᱛᱟᱲᱟᱜ ᱦᱚᱨᱚᱜ ᱵᱟᱸᱫᱮ, ᱠᱟᱪᱟ ᱥᱟᱹᱲᱤ, ᱯᱟᱹᱧᱪᱤ ᱥᱟᱹᱲᱤ᱾ ᱢᱚᱱᱮ ᱵᱟᱹᱲᱤᱡ ᱜᱚᱫᱚᱜ ᱢᱟ᱾ ᱪᱮᱫ ᱞᱮᱠᱟ ᱧᱮᱞᱚᱜ ᱠᱟᱱᱟ? ᱦᱤᱨᱳ ᱫᱷᱟᱨᱟ ᱧᱮᱞᱚᱜ ᱠᱟᱱᱟ ᱪᱮ ᱵᱟᱝᱟ? ᱦᱮᱸ? ᱠᱟᱪᱟ ᱦᱚᱸ ᱥᱟᱹᱲᱤ ᱦᱚᱸ᱾ ᱟᱨ ᱱᱚᱜᱼᱚ ᱱᱚᱣᱟ ᱢᱤᱫᱴᱟᱝ ᱛᱟᱵᱚᱱ ᱪᱚᱭᱮᱥ ᱦᱩᱭᱱᱟ᱾ ᱛᱟᱡᱟ ᱧᱮᱞᱚᱜ ᱠᱟᱱᱟ ᱥᱮ ᱵᱟᱝ, ᱠᱚᱢᱮᱱᱴ ᱨᱮ ᱞᱟᱹᱭ ᱯᱮ᱾ ᱱᱚᱣᱟ ᱢᱤᱫᱴᱟᱝ ᱮᱠ ᱴᱷᱩ ᱦᱩᱭᱱᱟ᱾ ᱟᱨ ᱢᱤᱫᱴᱟᱝ, ᱚᱱᱟ ᱫᱚ ᱪᱮᱫ ᱠᱟᱱᱟ? ᱠᱟᱪᱟ? ᱯᱩᱨᱟᱹ ᱪᱮᱦᱨᱟ ᱧᱮᱞᱚᱜ ᱠᱟᱱᱟ᱾ ᱰᱟᱺᱜᱩᱣᱟᱹ ᱠᱚᱲᱟ ᱦᱚᱲ ᱫᱚ ᱛᱤᱱᱟᱹᱜ ᱪᱮᱦᱨᱟᱢ ᱵᱟᱪᱷᱟᱣᱟ ᱵᱟᱭᱟ᱾ ᱛᱤᱱᱟᱹᱜ ᱵᱟᱴᱮᱱ ᱠᱚ? ᱪᱟᱨ ᱴᱷᱚ᱾ ᱟᱨ ᱯᱩᱨᱟᱹᱯᱩᱨᱤ ᱯᱷᱟᱭᱱᱟᱞᱤ ᱠᱤᱨᱤᱧ ᱩᱛᱟᱹᱨ ᱦᱩᱭᱱᱟ ᱛᱟᱵᱚᱱ᱾ ᱴᱷᱤᱠ ᱟᱪᱷᱮ ᱵᱷᱟᱭ? ᱛᱚᱵᱮ ᱫᱮᱞᱟ ᱵᱚᱱ᱾ A few moments later. Let's go. The next day. ᱟᱨ ᱛᱮᱦᱮᱧ ᱫᱚ ᱱᱟᱦᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱦᱟᱜ 30 ᱛᱟᱹᱨᱤᱠᱷ ᱥᱳᱢᱵᱟᱨ ᱛᱟᱵᱚᱱ, ᱟᱨ ᱴᱟᱭᱤᱢ ᱥᱟᱰᱮᱭᱮᱱᱟ 10 ᱵᱟᱡᱮ᱾ ᱟᱨ ᱦᱚᱞᱟ ᱢᱟ ᱱᱟᱦᱟᱜ ᱚᱱᱮ ᱚᱱᱠᱟ ᱜᱚᱨᱟᱫᱟ ᱦᱟᱜ ᱤᱛᱩᱫ ᱥᱤᱸᱫᱩᱨ ᱥᱮᱴᱮᱨ ᱦᱩᱭ ᱞᱮᱱᱟ᱾ ᱟᱫᱚ ᱚᱲᱟᱜ ᱥᱮᱴᱮᱨᱚᱜ ᱛᱮᱦᱚᱸ ᱧᱤᱫᱟᱹ ᱩᱛᱟᱹᱨ ᱦᱩᱭᱮᱱ ᱠᱷᱟᱱ ᱟᱨ ᱵᱷᱤᱰᱤᱭᱳ ᱵᱮᱱᱟᱣ ᱜᱮ ᱵᱟᱹᱧ ᱫᱟᱲᱮᱭᱟᱫᱟ ᱛᱟᱵᱚᱱ᱾ ᱟᱫᱚ ᱛᱮᱦᱮᱧ ᱥᱮᱛᱟᱜ ᱥᱮᱛᱟᱜ ᱪᱟᱢᱨᱩ ᱵᱚᱠᱚᱧᱮ ᱥᱮᱴᱮᱨ ᱟᱠᱟᱱᱟ, ᱢᱮᱱᱫᱚ ᱟᱞᱮ ᱚᱲᱟᱜ ᱛᱮ᱾ ᱟᱨ ᱦᱳᱭ, ᱡᱚᱦᱟᱨ ᱜᱮ᱾ ᱟᱨ ᱛᱟᱯᱚᱨᱮ ᱟᱨ ᱱᱩᱭ ᱫᱚ ᱚᱱᱮ ᱚᱱᱠᱟ ᱡᱟᱦᱟᱸ ᱠᱚᱨᱮ ᱱᱚᱣᱟ ᱫᱷᱟᱨᱟ ᱯᱟᱥᱟ ᱨᱮ ᱵᱚᱞ ᱮᱱᱮᱡ ᱠᱚ ᱦᱩᱭᱩᱜᱼᱟ, ᱜᱚᱴᱟ ᱜᱮ ᱥᱮᱴᱮᱨᱚᱜᱼᱟ᱾ ᱢᱤᱫ ᱫᱷᱟᱣ ᱵᱟᱝ JSA league ᱨᱮ ᱮᱠᱞᱟ ᱜᱮ ᱥᱮᱴᱮᱨ ᱟᱠᱟᱱᱟ, ᱢᱮᱱᱮᱫᱼᱟᱭ, ᱟᱯᱮᱭᱟᱜ ᱠᱷᱮᱞ ᱧᱮᱞ ᱜᱤᱧ ᱥᱮᱴᱮᱨ ᱟᱠᱟᱱᱟ᱾ ᱟᱫᱚ ᱱᱚᱜᱼᱚᱭ ᱱᱚᱝᱠᱟ ᱟᱹᱰᱤ ᱢᱟᱨᱟᱝ ᱯᱷᱮᱱ ᱯᱷᱚᱞᱳᱭᱤᱝ ᱠᱟᱱᱟ ᱱᱩᱭ ᱦᱚᱸ, ᱪᱟᱢᱨᱩ ᱵᱚᱠᱚᱧ᱾ ᱠᱟᱛᱷᱟ ᱫᱚ ᱦᱩᱭᱱᱟ, ᱟᱫᱚᱧ ᱢᱮᱱᱮᱫᱼᱟ, ᱟᱹᱰᱤ ᱫᱤᱱ ᱠᱷᱚᱱ ᱥᱟᱨᱮᱥ ᱫᱟ ᱫᱮᱠᱷᱟ ᱵᱟᱭ ᱦᱩᱭᱩᱜ ᱠᱟᱱᱟ ᱥᱮ, ᱟᱫᱚᱧ ᱢᱮᱱᱮᱫᱼᱟ ᱫᱮᱠᱷᱟ ᱧᱚᱜ ᱦᱩᱭᱩᱜᱼᱟ᱾ ᱟᱪᱪᱷᱟ᱾ ᱛᱟᱨᱯᱚᱨᱮ ᱟᱫᱚᱧ ᱢᱮᱱᱟ, ᱦᱳᱭ᱾ ᱱᱤᱭᱟᱹ ᱟᱨ ᱜᱮᱢ ᱠᱚ ᱚᱠᱟ ᱠᱚᱨᱮ ᱢᱮᱱᱟᱜᱼᱟ? ᱟᱨ ᱜᱮᱢ ᱠᱚᱢᱟ ᱱᱤᱛᱚᱜ ᱢᱟ ᱥᱤᱛᱩᱝ ᱫᱤᱱ ᱢᱟ ᱩᱱᱟᱹᱜ ᱩᱛᱟᱹᱨ ᱵᱟᱹᱪᱩᱜᱼᱟ, ᱦᱤᱡᱩᱜ ᱥᱤᱡᱤᱱ ᱩᱛᱟᱹᱨ᱾ ᱟᱫᱚ ᱱᱚᱜᱼᱚ ᱱᱚᱝᱠᱟ ᱪᱟᱢᱨᱩ ᱵᱚᱠᱚᱧ ᱢᱤᱫᱴᱟᱝ ᱟᱹᱰᱤ ᱢᱟᱨᱟᱝ ᱯᱷᱮᱱ ᱠᱟᱱᱟᱭ᱾ ᱟᱨ ᱱᱚᱜᱼᱚ ᱱᱚᱝᱠᱟ ᱥᱮᱴᱮᱨ ᱮᱱᱟᱭ ᱟᱞᱮ ᱚᱲᱟᱜ ᱛᱮ᱾ ᱤᱧ ᱦᱚᱸ ᱵᱟᱹᱧ ᱵᱟᱲᱟᱭ ᱛᱟᱦᱮᱸᱫ᱾ ᱛᱟᱭᱱᱚᱢ ᱛᱮ ᱡᱟᱹᱯᱤᱫ ᱠᱷᱚᱱᱤᱧ ᱮᱵᱷᱮᱱ ᱮᱱᱟ, ᱟᱨᱤᱧ ᱧᱮᱞᱮ ᱠᱟᱱᱟ ᱪᱟᱢᱨᱩ ᱵᱚᱠᱚᱧ ᱥᱮᱴᱮᱨ ᱟᱠᱟᱱᱟ᱾ ᱤᱧ ᱵᱟᱯᱞᱟ ᱠᱚᱫᱚ ᱛᱤᱥ ᱵᱟᱯᱞᱟ ᱢᱮᱭᱟ, ᱤᱱᱟᱹᱜᱤᱧ ᱢᱮᱱᱮᱫ ᱛᱟᱦᱮᱱᱟ ᱦᱩᱱᱟᱹᱝ᱾ ᱚ, ᱚᱱᱟ ᱜᱚᱲᱚ ᱜᱮ? ᱥᱚᱯᱚᱦᱚᱫ ᱮᱢ ᱜᱚᱲᱚ ᱦᱩᱭᱩᱜ ᱜᱮᱭᱟ᱾ ᱦᱳᱭ, ᱦᱳᱭ᱾ ᱫᱷᱟᱨᱟᱧ ᱢᱮᱱᱮᱫᱼᱟ ᱦᱩᱱᱟᱹᱝ᱾ ᱟᱪᱪᱷᱟ, ᱴᱷᱤᱠ ᱜᱮᱭᱟ, ᱵᱟᱯᱞᱟᱜ ᱟᱵᱚ ᱞᱚᱜᱚᱱ ᱜᱮ ᱱᱟᱦᱟᱜ᱾ ᱵᱟᱯᱞᱟᱜ ᱠᱷᱟᱱ ᱫᱚ ᱱᱟᱦᱟᱜ ᱱᱤᱦᱟᱹᱛᱤᱧ ᱱᱮᱣᱛᱟ ᱢᱮᱭᱟ, ᱦᱳᱭ ᱪᱮ? ᱴᱷᱤᱠ, ᱴᱷᱤᱠ᱾ ᱦᱳᱭ᱾ ᱟᱨ ᱪᱮᱫ ᱞᱮᱠᱟ ᱪᱟᱢᱨᱩ ᱵᱚᱠᱚᱧ, ᱥᱤᱵᱤᱞ ᱠᱟᱱᱟ ᱪᱮ ᱵᱟᱝ? ᱥᱤᱵᱤᱞ ᱠᱟᱱᱟ᱾ ᱥᱤᱵᱤᱞ ᱠᱟᱱᱟ ᱛᱚ? ᱱᱚᱣᱟ ᱠᱚᱸᱦᱰᱟ ᱟᱲᱟᱜ ᱟᱨ ᱵᱷᱩᱸᱰᱤ ᱩᱛᱩ ᱠᱟᱱᱟ ᱛᱟᱵᱚᱱ, ᱟᱨ ᱦᱟᱱᱟ ᱫᱚ ᱥᱩᱴᱤ᱾ ᱟᱹᱰᱤ ᱥᱤᱵᱤᱞ ᱜᱮ ᱧᱮᱞᱚᱜ ᱠᱟᱱᱟ, ᱟᱨ ᱞᱚᱞᱚ ᱢᱩᱰᱤ ᱫᱟᱠᱟ᱾ ᱥᱤᱵᱤᱞ ᱜᱮ ᱥᱚᱜᱚᱨᱮ ᱡᱚᱢᱮᱜᱼᱟ᱾ ᱦᱮᱸ? ᱵᱟᱥᱠᱮ ᱫᱟᱠᱟ ᱟᱹᱰᱤ ᱥᱤᱵᱤᱞ ᱠᱟᱱᱟ᱾ ᱦᱳᱭ ᱛᱚ, ᱥᱤᱵᱤᱞ ᱠᱟᱱ ᱜᱮᱭᱟ ᱛᱚ? ᱯᱩᱨᱟᱹ ᱛᱟᱜᱽᱲᱟ᱾ ᱯᱩᱨᱟᱹ ᱛᱟᱜᱽᱲᱟ ᱡᱚᱢ ᱩᱛᱟᱹᱨ ᱢᱮ, ᱞᱟᱡ ᱯᱮᱨᱮᱡ᱾ ᱴᱷᱤᱠ ᱜᱮᱭᱟ᱾ ᱦᱳᱭ᱾ ᱟᱨ ᱵᱷᱤᱰᱤᱭᱳ ᱠᱚᱢᱟ ᱚᱱᱮ ᱚᱱᱠᱟ ᱯᱮ ᱧᱮᱞ ᱥᱚᱫᱚᱨ ᱠᱮᱫ ᱜᱮᱭᱟ ᱛᱟᱵᱚᱱ᱾ ᱟᱫᱚ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱱᱤᱛᱚᱜ ᱰᱟᱭᱨᱮᱠᱴ ᱴᱚᱯᱤᱠ ᱨᱮᱵᱚ ᱠᱟᱛᱷᱟᱜᱼᱟ᱾ ᱟᱨ ᱪᱮᱫ ᱵᱟᱨᱮᱛᱮ ᱱᱟᱜ ᱤᱧ ᱢᱮᱱᱟ, ᱚᱱᱟ ᱢᱟ ᱴᱚᱯᱤᱠ ᱧᱮᱞ ᱛᱮᱯᱮ ᱴᱷᱤᱠᱟᱹ ᱜᱚᱫ ᱫᱟᱲᱮᱭᱟᱜ ᱠᱟᱱ ᱜᱮᱭᱟ᱾ ᱟᱫᱚ ᱠᱤᱪᱷᱩ ᱫᱤᱱ ᱢᱟᱲᱟᱝ ᱱᱟᱦᱟᱜ ᱡᱟᱦᱟᱸ ᱤᱧᱟᱹᱜ ᱵᱞᱚᱜ ᱵᱷᱤᱰᱤᱭᱳ ᱨᱮᱜᱮᱧ ᱩᱫᱩᱜ ᱥᱚᱫᱚᱨᱟᱫ ᱯᱮ ᱛᱟᱦᱮᱸᱫ ᱡᱮ ᱵᱟᱹᱨᱤᱯᱟᱫᱟ ᱵᱟᱡᱟᱨ ᱤᱧ ᱥᱮᱱ ᱞᱮᱱᱟ ᱟᱞᱵᱚᱢ ᱥᱩᱴᱤᱝ᱾ ᱟᱫᱚ ᱚᱱᱟ ᱟᱞᱵᱚᱢ ᱥᱩᱴᱤᱝ ᱢᱟ ᱱᱟᱦᱟᱜ ᱠᱚᱢᱯᱞᱤᱴ ᱩᱛᱟᱹᱨ ᱟᱠᱟᱱᱟ ᱛᱟᱵᱚᱱ᱾ ᱟᱫᱚ ᱚᱱᱟ ᱟᱞᱵᱚᱢ ᱜᱮ ᱱᱟᱦᱟᱜ ᱛᱤᱥᱤᱧ ᱨᱤᱞᱤᱡᱟ, ᱚᱱᱟ ᱜᱮ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚᱧ ᱞᱟᱹᱭ ᱥᱚᱫᱚᱨ ᱟᱯᱮᱭᱟ ᱛᱟᱵᱚᱱ᱾ ᱟᱨ ᱚᱱᱠᱟ ᱢᱟᱧ ᱢᱮᱱ ᱞᱮᱫ ᱜᱮᱭᱟ ᱛᱟᱦᱮᱸᱫ ᱢᱟᱨᱪ ᱢᱟᱥ ᱨᱤᱧ ᱨᱤᱞᱤᱡᱟ ᱢᱮᱱᱛᱮ ᱟᱞᱵᱚᱢ ᱵᱷᱤᱰᱤᱭᱳ, ᱮᱱᱠᱷᱟᱱ ᱢᱟᱨᱪ ᱢᱟᱥ ᱨᱮ ᱵᱟᱹᱧ ᱨᱤᱞᱤᱡᱽ ᱫᱟᱲᱮᱭᱟᱜᱼᱟ ᱛᱟᱵᱚᱱ᱾ ᱚᱱᱟ ᱞᱟᱹᱜᱤᱫ ᱛᱮ ᱤᱧ ᱤᱠᱟᱹᱧ ᱠᱷᱚᱡᱚᱜ ᱠᱟᱱᱟ ᱟᱯᱮ ᱠᱚᱴᱷᱮᱱ᱾ ᱟᱨ ᱯᱨᱚᱥᱮᱥᱤᱝ ᱱᱟᱥᱮᱱᱟᱜ ᱞᱮᱴ ᱮᱱᱟ ᱛᱟᱵᱚᱱ, ᱚᱱᱟ ᱦᱤᱥᱟᱹᱵ ᱛᱮ ᱢᱟᱨᱪ ᱢᱟᱥ ᱨᱮᱫᱚ ᱵᱟᱹᱧ ᱨᱤᱞᱤᱡᱽ ᱫᱟᱲᱮᱭᱟᱫᱟ, ᱵᱟᱠᱷᱟᱱ ᱫᱚ ᱢᱟᱨᱪ ᱢᱟᱥ ᱨᱮᱜᱮ ᱯᱩᱨᱟᱹᱧ ᱴᱟᱨᱜᱮᱴ ᱞᱮᱫ ᱛᱟᱦᱮᱸᱫ ᱨᱤᱞᱤᱡᱽ ᱢᱮᱱᱛᱮ᱾ ᱟᱫᱚ ᱱᱤᱛᱚᱜ ᱫᱚ ᱱᱟᱦᱟᱜ ᱯᱩᱨᱟᱹᱯᱩᱨᱤᱧ ᱠᱚᱱᱯᱷᱟᱨᱢ ᱩᱛᱟᱹᱨ ᱟᱠᱟᱫ ᱛᱟᱵᱚᱱ, ᱯᱩᱨᱟᱹᱯᱩᱨᱤ ᱠᱚᱱᱯᱷᱟᱨᱢ ᱩᱛᱟᱹᱨ ᱟᱠᱟᱱᱟ᱾ ᱡᱟᱦᱟᱸ ᱛᱤᱱᱟᱹᱜ ᱠᱟᱹᱢᱤ ᱦᱚᱨᱟ ᱛᱟᱦᱮᱸ ᱞᱮᱱᱟ ᱚᱱᱟ ᱠᱚ ᱯᱩᱨᱟᱹ ᱪᱷᱤᱸᱰᱟᱹᱣ ᱠᱟᱛᱮᱫ ᱯᱩᱨᱟᱹ ᱱᱟᱦᱟᱜ ᱠᱚᱱᱯᱷᱟᱨᱢ ᱩᱛᱟᱹᱨ ᱟᱠᱟᱱᱟ᱾ ᱱᱤᱛᱚᱜ ᱫᱚ ᱮᱯᱨᱤᱞ 2 ᱛᱟᱹᱨᱤᱠᱷ 2026 ᱥᱮᱛᱟᱜ 6 ᱵᱟᱡᱮ ᱱᱟᱦᱟᱜ ᱟᱯᱞᱳᱰᱚᱜ ᱠᱟᱱᱟ ᱛᱟᱵᱚᱱ ᱟᱞᱵᱚᱢ ᱵᱷᱤᱰᱤᱭᱳ᱾ ᱟᱨ ᱚᱱᱟ ᱟᱞᱵᱚᱢ ᱵᱷᱤᱰᱤᱭᱳ ᱫᱚ ᱟᱯᱮ ᱠᱚ ᱞᱟᱹᱜᱤᱫ ᱜᱮ ᱱᱟᱦᱟᱜ ᱥᱯᱮᱥᱟᱞ ᱵᱮᱱᱟᱣ ᱦᱩᱭ ᱟᱠᱟᱱᱟ᱾ ᱟᱨ ᱚᱱᱟ ᱟᱞᱵᱚᱢ ᱵᱷᱤᱰᱤᱭᱳ ᱨᱮ ᱟᱯᱮ ᱠᱚᱣᱟᱜ ᱜᱚᱨᱚᱡᱽ ᱫᱩᱞᱟᱹᱲ ᱯᱮ ᱮᱢ ᱪᱟᱞᱟᱜᱼᱟ ᱢᱮᱱᱛᱮ ᱤᱧ ᱟᱥᱟᱧ ᱫᱚᱦᱚ ᱟᱠᱟᱫᱼᱟ᱾ ᱟᱨ ᱱᱚᱣᱟ ᱟᱞᱵᱚᱢ ᱵᱷᱤᱰᱤᱭᱳ ᱫᱚ ᱱᱟᱦᱟᱜ ᱱᱚᱣᱟ ᱤᱧᱟᱹᱜ ᱤᱭᱩᱴᱩᱵᱽ ᱪᱮᱱᱮᱞ ᱨᱮᱜᱮᱧ ᱟᱯᱞᱳᱰᱟ, ᱢᱮᱱᱫᱚ ᱤᱧᱟᱹᱜ ᱤᱭᱩᱴᱩᱵᱽ ᱪᱮᱱᱮᱞ ᱢᱟ ᱱᱟᱦᱟᱜ ᱯᱮ ᱵᱟᱰᱟᱭ ᱜᱮᱭᱟ, ᱥᱟᱫᱷᱩ ᱢᱟᱨᱰᱤ᱾ ᱟᱫᱚ ᱱᱚᱣᱟ ᱪᱮᱱᱮᱞ ᱨᱮᱜᱮ ᱱᱟᱦᱟᱜ ᱤᱧᱟᱹᱜ ᱟᱞᱵᱚᱢ ᱵᱷᱤᱰᱤᱭᱳ ᱫᱚ ᱱᱟᱦᱟᱜ ᱤᱧ ᱟᱯᱞᱳᱰᱟ᱾ ᱛᱟᱺᱜᱤ ᱛᱟᱲᱟᱜ ᱨᱮ ᱛᱟᱦᱮᱱ ᱯᱮ ᱟᱨ ᱟᱯᱮ ᱠᱚᱣᱟᱜ ᱜᱚᱨᱚᱡᱽ ᱫᱩᱞᱟᱹᱲ ᱥᱟᱯᱳᱨᱴ ᱯᱮ ᱮᱢ ᱪᱟᱞᱟᱜᱼᱟ ᱢᱮᱱᱛᱮ ᱤᱧ ᱟᱥᱟᱧ ᱫᱚᱦᱚ ᱟᱠᱟᱫᱼᱟ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱢᱟᱨᱪ ᱢᱟᱥ ᱨᱮ ᱵᱷᱤᱰᱤᱭᱳ ᱵᱟᱹᱧ ᱟᱯᱞᱳᱰ ᱫᱟᱲᱮᱭᱟᱜᱼᱟ, ᱚᱱᱟ ᱞᱟᱹᱜᱤᱫ ᱛᱮ ᱤᱧ ᱤᱠᱟᱹᱧ ᱠᱷᱚᱡᱚᱜ ᱠᱟᱱᱟ᱾ ᱟᱫᱚ ᱱᱟᱦᱟᱜ ᱚᱱᱮ ᱚᱱᱠᱟ ᱫᱤᱥᱟᱹ ᱫᱚᱦᱚᱭ ᱯᱮ ᱛᱟᱵᱚᱱ, ᱮᱯᱨᱤᱞ 2 ᱛᱟᱹᱨᱤᱠᱷ 2026, ᱢᱮᱱᱫᱚ ᱱᱟᱦᱟᱜ ᱮᱯᱨᱤᱞ 2 ᱫᱚ ᱜᱩᱨᱩᱵᱟᱨ ᱯᱟᱲᱟᱜ ᱠᱟᱱᱟ᱾ ᱢᱮᱱᱫᱚ ᱱᱟᱦᱟᱜ ᱛᱮᱦᱮᱧ ᱢᱟ 30 ᱛᱟᱹᱨᱤᱠᱷ, ᱜᱟᱯᱟ ᱢᱟ 31, ᱢᱮᱭᱟᱝ 1, ᱮᱸᱫᱽᱨᱟᱭ 2᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮᱫ ᱱᱚᱰᱮ ᱜᱤᱧ ᱢᱩᱪᱟᱹᱫ ᱠᱟᱜ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾